ᱯᱮᱲᱟ ᱠᱩᱲᱤ᱾ ᱞᱟᱞᱟ, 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 ᱞᱟᱞᱟ᱾ ᱡᱚᱦᱟᱨ ᱜᱮ ᱜᱟᱛᱮ ᱠᱚ, ᱤᱧ ᱟᱨ ᱢᱤᱫᱴᱟᱝ ᱵᱞᱚᱜ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱦᱮᱡ ᱦᱩᱭ ᱠᱟᱱᱟ ᱵᱳᱱ ᱛᱟᱹᱠᱤᱱᱟᱜ ᱯᱨᱤ ᱣᱮᱰᱤᱝ ᱥᱩᱴ ᱠᱚᱨᱟᱣ᱾ ᱢᱟᱲᱟᱝ ᱨᱮᱜᱮ ᱵᱳᱱᱟᱜ ᱵᱟᱯᱞᱟ ᱢᱟᱦᱟ ᱦᱩᱭ ᱪᱩᱠᱟᱹᱣ ᱟᱠᱟᱱᱟ ᱟᱨ ᱵᱟᱯᱞᱟ ᱨᱮᱱᱟᱜ ᱥᱟᱱᱟᱢ ᱵᱞᱚᱜ ᱵᱷᱤᱰᱤᱭᱳ ᱜᱮ ᱢᱟᱲᱟᱝ ᱨᱮᱜᱮᱧ ᱟᱯᱞᱳᱰ ᱟᱠᱟᱫᱟ᱾ ᱛᱚ ᱚᱠᱚᱭ ᱠᱚ ᱮᱠᱷᱚᱱᱳ ᱚᱵᱫᱤ ᱚᱱᱟ ᱵᱞᱚᱜ ᱵᱷᱤᱰᱤᱭᱳ ᱵᱟᱯᱮ ᱧᱮᱞ ᱟᱠᱟᱫᱟ, ᱞᱚᱜᱚᱱ ᱢᱟᱪᱷᱟ ᱱᱚᱣᱟ ᱢᱟᱢᱯᱤ ᱢᱩᱨᱢᱩ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱪᱟᱞᱟᱣ ᱠᱟᱛᱮ ᱧᱮᱞ ᱛᱟᱵᱚᱱ ᱯᱮ ᱦᱟᱸᱜ᱾ ᱛᱚ ᱚᱱᱟ ᱵᱟᱯᱞᱟ ᱨᱮᱱᱟᱜ ᱵᱷᱤᱰᱤᱭᱳ ᱫᱚ ᱦᱟᱸᱜ ᱯᱟᱨᱴ 1, ᱯᱟᱨᱴ 2 ᱠᱟᱛᱮ ᱤᱧ ᱟᱯᱞᱳᱰ ᱟᱠᱟᱫᱟ᱾ ᱛᱚ ᱧᱮᱞ ᱛᱟᱵᱚᱱ ᱯᱮ ᱟᱨ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫᱟ, ᱚᱱᱟ ᱦᱚᱸ ᱵᱟᱰᱟᱭ ᱦᱚᱪᱚᱧ ᱯᱮ ᱦᱟᱸᱜ ᱠᱚᱢᱮᱱᱴ ᱛᱟᱞᱟᱛᱮ᱾ ᱱᱚᱣᱟ ᱯᱨᱤ ᱣᱮᱰᱤᱝ ᱥᱩᱴ ᱞᱟᱹᱜᱤᱫ ᱵᱳᱱ ᱛᱟᱹᱠᱤᱱ ᱞᱟᱦᱟ ᱠᱷᱚᱱ ᱵᱟᱝᱠᱤᱱ ᱪᱤᱱᱛᱟᱹ ᱵᱷᱟᱵᱽᱱᱟ ᱟᱠᱟᱱ ᱛᱟᱦᱮᱱᱟ᱾ ᱛᱚ ᱟᱞᱮ ᱜᱮ ᱠᱟᱹᱴᱤᱡ ᱞᱮ ᱡᱳᱨ ᱠᱮᱫ ᱠᱤᱱ ᱛᱮ ᱨᱟᱹᱡᱤᱭᱮᱱᱟ ᱠᱤᱱ ᱯᱨᱤ ᱣᱮᱰᱤᱝ ᱥᱩᱴ ᱞᱟᱹᱜᱤᱫ᱾ ᱟᱨ ᱱᱮᱛᱟᱨ ᱢᱟ ᱦᱟᱸᱜ ᱥᱟᱱᱟᱢ ᱦᱚᱲ ᱜᱮ ᱯᱨᱟᱭ ᱠᱚ ᱠᱚᱨᱟᱣ ᱮᱫᱟ, ᱛᱚ ᱟᱞᱮ ᱦᱚᱸᱞᱮ ᱢᱮᱛᱟᱜ ᱠᱤᱱᱟ ᱡᱮ ᱵᱟᱝ, ᱟᱵᱮᱱ ᱦᱚᱸ ᱠᱚᱨᱟᱣ ᱠᱟᱜ ᱵᱮᱱ᱾ ᱟᱨ ᱱᱚᱣᱟ ᱯᱨᱤ ᱣᱮᱰᱤᱝ ᱥᱩᱴ ᱵᱟᱯᱞᱟ ᱨᱮᱱᱟᱜ ᱴᱷᱤᱠ 7-8 ᱫᱤᱱ ᱞᱟᱦᱟᱨᱮ ᱠᱚᱨᱟᱣ ᱦᱩᱭ ᱞᱮᱱᱟ᱾ ᱟᱨ ᱥᱮᱨᱚᱠᱚᱢ ᱚᱠᱛᱚ ᱵᱟᱝ ᱛᱟᱦᱮᱸ ᱠᱟᱱ ᱠᱷᱟᱹᱛᱤᱨ ᱢᱤᱫ ᱫᱤᱱ ᱛᱮᱜᱮ ᱱᱚᱣᱟ ᱥᱩᱴ ᱠᱚᱢᱯᱞᱤᱴ ᱦᱩᱭ ᱟᱠᱟᱱᱟ᱾ ᱟᱨ ᱦᱮᱸ, ᱱᱚᱣᱟ ᱯᱨᱤ ᱣᱮᱰᱤᱝ ᱥᱩᱴ ᱵᱟᱠᱷᱨᱟ ᱠᱳᱱᱳ ᱯᱞᱮᱱᱤᱝ ᱵᱟᱝ ᱛᱟᱦᱮᱸ ᱠᱟᱱ ᱠᱷᱟᱹᱛᱤᱨ ᱡᱟᱦᱟᱸ ᱥᱟᱺᱜᱤᱧ ᱥᱮᱫ ᱥᱩᱴ ᱞᱟᱹᱜᱤᱫ ᱵᱟᱝᱞᱮ ᱪᱟᱞᱟᱣ ᱫᱟᱲᱮᱭᱟᱫᱟ᱾ ᱛᱚ ᱟᱞᱮ ᱥᱩᱨ ᱨᱮᱢᱟ ᱢᱟᱥᱟᱝᱡᱳᱲ ᱰᱮᱢ ᱜᱮ ᱢᱮᱱᱟᱜᱼᱟ ᱟᱨ ᱚᱸᱰᱮᱱᱟᱜ ᱞᱳᱠᱮᱥᱚᱱ ᱦᱚᱸ ᱵᱮᱥ ᱴᱷᱤᱠ ᱴᱷᱟᱠ ᱜᱮᱭᱟ᱾ ᱛᱚ ᱯᱨᱤ ᱣᱮᱰᱤᱝ ᱥᱩᱴ ᱞᱟᱹᱜᱤᱫ ᱚᱸᱰᱮ ᱜᱮᱞᱮ ᱦᱮᱡ ᱟᱠᱟᱱᱟ ᱛᱮᱦᱮᱧ ᱫᱚ᱾ ᱱᱩᱠᱤᱱ ᱱᱚᱛᱮ ᱨᱮ ᱯᱷᱳᱴᱳ ᱠᱤᱱ ᱛᱩᱞᱟᱹᱣ ᱮᱫᱟ ᱟᱨ ᱤᱧ ᱱᱚᱛᱮ ᱨᱮ ᱫᱟᱜ ᱨᱤᱧ ᱛᱤᱸᱜᱩ ᱟᱠᱟᱱᱟ᱾ ᱛᱤᱱᱟᱹᱜ ᱥᱟᱯᱷᱟ ᱫᱟᱜ ᱯᱮ ᱧᱮᱞ ᱫᱟᱲᱮᱭᱟᱜᱼᱟ᱾ ᱟᱹᱰᱤ ᱢᱚᱡᱽ ᱨᱮᱭᱟᱲ ᱜᱮ ᱵᱩᱡᱩᱜ ᱠᱟᱱᱟ᱾ ᱟᱨ ᱱᱚᱛᱮ ᱤᱧ ᱨᱮᱱ ᱜᱟᱛᱮ ᱠᱩᱲᱤ ᱡᱳᱨ ᱠᱟᱛᱮ ᱮ ᱢᱤᱛᱟᱹᱧ ᱠᱟᱱᱟ ᱡᱮ, "ᱫᱩ, ᱚᱱᱟ ᱫᱟᱜ ᱛᱟᱞᱟᱨᱮ ᱛᱤᱸᱜᱩᱱ ᱢᱮ, ᱚᱸᱰᱮ ᱠᱟᱹᱴᱤᱡ ᱯᱷᱳᱴᱳᱧ ᱛᱩᱞᱟᱹᱣ ᱠᱟᱛᱟᱢᱟ᱾ ᱚᱸᱰᱮ ᱯᱷᱳᱴᱳᱢ ᱛᱩᱞᱟᱹᱣ ᱞᱮᱠᱷᱟᱱ ᱵᱮᱥ ᱜᱮ ᱧᱮᱞᱚᱜ ᱛᱟᱢᱟ᱾" ᱛᱚ ᱤᱧ ᱦᱚᱸ ᱯᱷᱳᱴᱳ ᱛᱩᱞᱟᱹᱣ ᱞᱟᱹᱜᱤᱫ ᱚᱸᱰᱮᱧ ᱪᱟᱞᱟᱣ ᱮᱱᱟ᱾ ᱦᱮᱸ, ᱚᱱᱛᱮ ᱨᱮᱜᱮ᱾ ᱦᱮᱸ, ᱦᱮᱸ, ᱵᱮᱥᱤ ᱫᱩᱨ ᱨᱮᱭᱟᱲ ᱜᱮ ᱫᱟᱜ ᱵᱩᱡᱩᱜ ᱠᱟᱱᱟ᱾ ᱟᱹᱰᱤ ᱡᱷᱟᱹᱞ ᱮᱢ ᱪᱟᱞᱟᱜᱼᱟ᱾ এখানে ঠিক আছে? হ্যাঁ, হ্যাঁ, হ্যাঁ। ᱪᱮᱫ ᱟᱪᱷᱮ? ᱳᱭদিকে আমি একটু সামনে আয়। ঠিক আছে, ᱱᱚᱰᱮ ᱜᱮ, ᱦᱮᱸ᱾ ᱱᱚᱰᱮ ᱜᱮ᱾ ᱱᱤᱭᱟᱹ ᱡᱟᱭᱜᱟ ᱨᱮ ᱟᱹᱰᱤ ᱜᱟᱱ ᱦᱚᱲ ᱯᱤᱠᱱᱤᱠᱚᱜ ᱠᱚ ᱦᱤᱡᱩᱜ ᱜᱮᱭᱟ ᱟᱨ ᱛᱩᱯᱩᱱ ᱦᱚᱸ ᱡᱟᱹᱱᱤᱡ ᱠᱚ ᱦᱤᱡᱩᱜ ᱜᱮᱭᱟ, ᱪᱮᱫᱟᱜ ᱥᱮ ᱠᱤᱪᱷᱩ ᱜᱟᱱ ᱦᱚᱲ ᱥᱟᱭᱤᱰ ᱨᱮᱧ ᱧᱮᱞ ᱠᱮᱫ ᱠᱚᱣᱟ ᱡᱮ ᱛᱩᱯᱩᱱ ᱠᱟᱱ ᱛᱟᱦᱮᱱ ᱠᱚ᱾ ᱢᱮᱱᱠᱷᱟᱱ ᱠᱤᱪᱷᱩ ᱜᱟᱱ ᱦᱟᱺᱰᱤ ᱧᱩ ᱦᱚᱲ ᱱᱚᱝᱠᱟ ᱦᱟᱺᱰᱤ ᱧᱩ ᱠᱟᱛᱮ ᱱᱚᱰᱮ ᱠᱟᱸᱪ ᱵᱚᱛᱚᱞ ᱠᱚ ᱨᱟᱹᱯᱩᱫ ᱦᱚᱴᱚ ᱟᱠᱟᱫᱟ᱾ ᱟᱪᱪᱷᱟ, ᱱᱤᱭᱟᱹ ᱫᱚ ᱴᱷᱤᱠ ᱠᱟᱱᱟ? ᱢᱟᱥᱮ ᱞᱟᱹᱭ ᱯᱮ᱾ ᱡᱟᱦᱟᱸ ᱛᱤᱥ ᱡᱩᱫᱤ ᱱᱚᱰᱮ ᱫᱟᱜ ᱯᱮᱨᱮᱡᱚᱜᱼᱟ ᱟᱨ ᱠᱷᱟᱹᱞᱤ ᱯᱟᱭᱮ ᱡᱟᱦᱟᱸᱭ ᱚᱸᱰᱮᱭ ᱟᱬᱜᱚᱱᱟ, ᱚᱱᱟ ᱠᱟᱸᱪ ᱮ ᱞᱮᱵᱮᱫᱟ, ᱛᱚᱠᱷᱚᱱ ᱪᱮᱫ ᱚᱵᱚᱥᱛᱟ ᱦᱩᱭᱩᱜ ᱛᱟᱭᱟ, ᱟᱯᱮ ᱯᱮ ᱴᱷᱤᱠᱟᱹ ᱫᱟᱲᱮᱭᱟᱜ ᱠᱟᱱᱟ? ᱟᱪᱪᱷᱟ, ᱧᱩᱭ ᱫᱟᱯᱮ ᱴᱷᱤᱠ ᱜᱮᱭᱟ, ᱢᱮᱱᱠᱷᱟᱱ ᱚᱱᱟ ᱵᱚᱛᱚᱞ ᱫᱚ ᱫᱟᱜ ᱠᱷᱚᱱ ᱠᱟᱹᱴᱤᱡ ᱥᱟᱦᱟ ᱧᱚᱜ ᱨᱮ ᱜᱤᱰᱤ ᱠᱟᱜ ᱯᱮ᱾ ᱱᱚᱝᱠᱟ ᱜᱟᱰᱟ ᱫᱷᱟᱨᱮ ᱨᱮ ᱥᱮ ᱜᱟᱹᱰᱭᱟᱹ ᱯᱟᱲ ᱨᱮ ᱦᱟᱺᱰᱤ ᱯᱮ ᱧᱩᱭ ᱜᱮᱭᱟ, ᱟᱯᱮ ᱥᱟᱱᱟᱢ ᱵᱚᱭᱦᱟ ᱴᱷᱮᱱ ᱱᱮᱦᱚᱨ ᱛᱟᱦᱮᱱ ᱠᱟᱱᱟ ᱡᱮ ᱦᱟᱺᱰᱤ ᱧᱩ ᱠᱟᱛᱮ ᱱᱚᱝᱠᱟ ᱵᱚᱛᱚᱞ ᱫᱟᱜ ᱨᱮ ᱟᱞᱚᱯᱮ ᱜᱤᱰᱤ ᱠᱟᱜ ᱢᱟ᱾ ᱮᱠᱴᱩ ᱥᱟᱭᱤᱰ ᱧᱚᱜ ᱨᱮ ᱜᱤᱰᱤ ᱠᱟᱜ ᱯᱮ, ᱡᱟᱛᱮ ᱡᱟᱦᱟᱸᱭᱟᱜ ᱚᱥᱩᱵᱤᱫᱷᱟ ᱵᱟᱝ ᱦᱩᱭᱩᱜ ᱢᱟ᱾ ᱢᱟᱥᱟᱱᱡᱳᱲ ᱨᱮᱜᱮ ᱵᱟᱨᱭᱟ ᱡᱟᱭᱜᱟ ᱨᱮ ᱥᱩᱴ ᱠᱚᱢᱯᱞᱤᱴ ᱟᱠᱟᱱᱟ ᱦᱟᱸᱜ, ᱟᱨ ᱱᱤᱛᱚᱜ ᱫᱚ ᱯᱨᱤ ᱣᱮᱰᱤᱝ ᱨᱮᱱᱟᱜ ᱞᱟᱥᱴ ᱯᱨᱤ ᱣᱮᱰᱤᱝ ᱥᱩᱴ ᱪᱟᱞᱟᱜ ᱠᱟᱱᱟ᱾ ᱪᱚᱞᱚ ᱛᱚᱵᱮ ᱚᱱᱟ ᱵᱷᱤᱰᱤᱭᱳ ᱜᱮ ᱧᱮᱞ ᱞᱮᱯᱮ᱾ নিচে। রেডি? ওয়ান, টু, থ্রি, অ্যান্ড উড়াও। ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱚᱰᱮᱱᱟᱜ ᱵᱷᱤᱭᱩ ᱴᱟ ᱛᱤᱱᱟᱹᱜ ᱢᱚᱡᱽ ᱜᱮ ᱧᱮᱞᱚᱜ ᱠᱟᱱᱟ᱾ ᱯᱷᱳᱱ ᱨᱮᱜᱮ ᱡᱚᱠᱷᱚᱱ ᱩᱱᱟᱹᱜ ᱢᱚᱡᱽ ᱧᱮᱞᱚᱜ ᱠᱟᱱᱟ, ᱛᱟᱦᱚᱞᱮ ᱦᱩᱫᱤᱥ ᱯᱮ DSLR camera ᱨᱮ ᱡᱚᱠᱷᱚᱱ ᱯᱷᱳᱴᱳ ᱥᱮ ᱵᱷᱤᱰᱤᱭᱳᱭ ᱛᱩᱞᱟᱹᱣ ᱮᱫᱟ, ᱛᱤᱱᱟᱹᱜ ᱢᱚᱡᱽ ᱜᱮ ᱧᱮᱞᱚᱜᱼᱟ ᱦᱟᱸᱜ᱾ ᱟᱨ ᱱᱚᱛᱮ ᱢᱤᱫᱴᱟᱝ ᱵᱷᱟᱭ ᱟᱭᱢᱟ ᱵᱟᱦᱟ ᱴᱩᱸᱜᱟᱹᱡ ᱠᱟᱛᱮ ᱤᱧᱮ ᱟᱹᱜᱩ ᱦᱚᱴᱚ ᱟᱹᱫᱤᱧᱟ᱾ ᱱᱚᱣᱟ ᱵᱟᱦᱟ ᱨᱮᱱᱟᱜ ᱧᱩᱛᱩᱢ ᱡᱟᱦᱟᱸᱭ ᱯᱮ ᱵᱟᱰᱟᱭ ᱠᱷᱟᱱ ᱠᱚᱢᱮᱱᱴ ᱠᱟᱛᱮ ᱵᱟᱰᱟᱭ ᱦᱚᱪᱚᱧ ᱯᱮ ᱦᱟᱸᱜ᱾ ᱤᱧ ᱢᱟ ᱱᱤᱭᱟᱹ ᱨᱮᱱᱟᱜ ᱧᱩᱛᱩᱢ ᱢᱟ ᱵᱟᱹᱧ ᱵᱟᱰᱟᱭ, ᱢᱮᱱᱠᱷᱟᱱ ᱟᱹᱰᱤ ᱡᱟᱹᱥᱛᱤ ᱜᱤᱧ ᱠᱩᱥᱤᱭᱟᱜᱼᱟ᱾ ᱟᱨ ᱱᱚᱛᱮ ᱵᱟᱦᱟ ᱮᱢ ᱠᱟᱛᱮ ᱞᱟᱡᱟᱣ ᱛᱮ ᱥᱚᱸᱜᱮ ᱥᱚᱸᱜᱮᱭ ᱫᱟᱹᱲ ᱠᱮᱫᱟ᱾ ᱟᱨ ᱱᱚᱛᱮ ᱵᱚᱱ ᱛᱟᱹᱠᱤᱱᱟᱜ ᱯᱷᱳᱴᱳᱥ ᱟᱨ ᱵᱷᱤᱰᱤᱭᱳ ᱥᱩᱴ ᱛᱟᱭᱚᱢ ᱟᱞᱮ ᱡᱟᱦᱟᱸ ᱛᱤᱱᱟᱹᱜ ᱜᱮᱞᱮ ᱪᱟᱞᱟᱣ ᱠᱟᱱ ᱛᱟᱦᱮᱱᱟ, ᱢᱩᱪᱟᱹᱫ ᱨᱮ ᱡᱚᱛᱚ ᱦᱚᱲ ᱢᱤᱞᱮ ᱜᱨᱩᱯ ᱪᱷᱚᱵᱤ ᱞᱮ ᱛᱩᱞᱟᱹᱣ ᱠᱮᱫᱟ᱾ ᱥᱩᱴ ᱠᱚᱢᱯᱞᱤᱴ ᱮᱱ ᱛᱟᱭᱚᱢ ᱠᱮᱢᱮᱨᱟᱢᱮᱱ ᱫᱟᱫᱟ ᱛᱟᱹᱠᱤᱱ ᱫᱚ ᱵᱟᱭᱤᱠ ᱛᱮᱠᱤᱱ ᱦᱮᱡ ᱟᱠᱟᱱ ᱛᱟᱦᱮᱸᱫ ᱛᱮ ᱞᱚᱜᱚᱱ ᱛᱮᱠᱤᱱ ᱚᱰᱚᱠ ᱪᱟᱞᱟᱣ ᱮᱱᱟ᱾ ᱟᱨ ᱟᱞᱮ ᱫᱚ ᱟᱹᱰᱤ ᱡᱳᱨ ᱨᱮᱸᱜᱮᱡ ᱠᱟᱜ ᱞᱮ ᱛᱟᱦᱮᱱᱟ, ᱛᱚ ᱚᱱᱟ ᱠᱷᱟᱹᱛᱤᱨ ᱢᱮᱥᱮᱧᱡᱚᱨ ᱴᱮᱢᱯᱟᱥᱤ ᱨᱮᱜᱮ ᱢᱤᱫᱴᱮᱡ ᱨᱮᱥᱴᱩᱨᱮᱱᱴ ᱢᱮᱱᱟᱜ ᱟᱠᱟᱫᱟ, ᱚᱸᱰᱮ ᱜᱮ ᱡᱚᱢ ᱞᱟᱹᱜᱤᱫ ᱞᱮ ᱪᱟᱞᱟᱣ ᱮᱱᱟ᱾ ᱡᱟᱦᱟᱸᱭ ᱠᱚ ᱤᱧᱟᱹᱜ ᱢᱤᱱᱤ ᱵᱞᱚᱜ ᱯᱮ ᱧᱮᱞ ᱜᱮᱭᱟ, ᱦᱚᱭᱛᱳ ᱯᱮ ᱧᱮᱞ ᱟᱠᱟᱫ ᱜᱮᱭᱟ, ᱯᱷᱮᱢᱮᱞᱤ ᱥᱟᱶ ᱞᱟᱦᱟ ᱦᱚᱸ ᱱᱚᱣᱟ ᱨᱮᱥᱴᱩᱨᱮᱱᱴ ᱨᱮᱧ ᱦᱮᱡ ᱵᱟᱲᱟ ᱟᱠᱟᱱᱟ᱾ ᱡᱟᱭᱦᱳᱠ, ᱱᱚᱣᱟ ᱵᱞᱚᱜ ᱵᱷᱤᱰᱤᱭᱳ ᱫᱚ ᱵᱚᱱ ᱛᱟᱹᱠᱤᱱᱟᱜ ᱵᱟᱯᱞᱟ ᱢᱟᱲᱟᱝ ᱨᱮ ᱟᱯᱞᱳᱰ ᱨᱮᱱᱟᱜ ᱠᱟᱛᱷᱟ ᱛᱟᱦᱮᱸ ᱠᱟᱱ ᱛᱤᱧᱟᱹ, ᱢᱮᱱᱠᱷᱟᱱ ᱵᱟᱹᱧ ᱮᱰᱤᱴ ᱫᱟᱲᱮ ᱟᱠᱟᱫ ᱛᱮ ᱩᱱ ᱚᱠᱛᱚ ᱫᱚ ᱵᱟᱹᱧ ᱟᱯᱞᱳᱰ ᱫᱟᱲᱮ ᱠᱟᱫᱟ᱾ ᱛᱚ ᱡᱟᱭᱦᱳᱠ, ᱟᱭᱢᱟ ᱫᱤᱱ ᱵᱟᱫ ᱮᱰᱤᱴ ᱠᱟᱛᱮ ᱱᱚᱣᱟ ᱵᱞᱚᱜ ᱵᱷᱤᱰᱤᱭᱳ ᱟᱯᱮ ᱥᱟᱶ ᱤᱧ ᱥᱮᱭᱟᱨ ᱠᱮᱫᱟ᱾ ᱟᱨ ᱦᱮᱸ, ᱱᱤᱥᱪᱚᱭ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ ᱱᱚᱣᱟ ᱵᱞᱚᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ᱾ ᱛᱚ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱫᱚ ᱱᱤᱱ ᱫᱷᱟᱹᱵᱤᱡ ᱜᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱛᱮ ᱡᱚᱦᱟᱨ᱾